ᱟᱵᱚᱣᱟᱜ ᱵᱤᱥᱣᱟᱹᱥ ᱦᱚᱛᱮ ᱛᱮ, ᱟᱵᱚᱣᱟᱜ ᱠᱟᱹᱢᱤ ᱦᱚᱛᱮ ᱛᱮ, ᱩᱱᱤ ᱛᱟᱭᱚᱢ ᱛᱮ ᱪᱟᱞᱟᱜ ᱦᱚᱛᱮ ᱛᱮ ᱟᱵᱚ ᱫᱚ ᱚᱱᱮ ᱢᱤᱫᱴᱟᱝ ᱫᱷᱚᱨᱚᱢ ᱦᱚᱲ ᱵᱚᱱ ᱦᱩᱭᱩᱜᱚᱜ ᱠᱟᱱᱟ᱾ ᱢᱮᱱᱠᱷᱟᱱ ᱱᱚᱣᱟ ᱫᱷᱟᱹᱨᱛᱤ ᱨᱮ ᱚᱠᱚᱭ ᱦᱚᱸ ᱫᱷᱚᱨᱚᱢ ᱵᱟᱹᱱᱩᱜ ᱵᱚᱱᱟ, ᱚᱠᱚᱭ ᱦᱚᱸ ᱱᱚᱣᱟ ᱫᱷᱟᱹᱨᱛᱤ ᱨᱮ ᱫᱷᱚᱨᱚᱢ ᱵᱟᱹᱱᱩᱜ ᱵᱚᱱᱟ᱾ ᱢᱮᱱᱠᱷᱟᱱ ᱩᱱᱤᱭᱟᱜ ᱦᱚᱨ ᱛᱮᱵᱚᱱ ᱪᱟᱞᱟᱜ ᱠᱟᱱᱛᱮ ᱛᱮᱦᱮᱧ, ᱩᱱᱤ ᱨᱮᱵᱚᱱ ᱯᱟᱹᱛᱭᱟᱹᱜ ᱠᱟᱱᱛᱮ, ᱩᱱᱤᱭᱟᱜ ᱦᱚᱨ ᱛᱮᱵᱚᱱ ᱪᱟᱞᱟᱣ ᱤᱫᱤᱜ ᱠᱟᱱᱛᱮ ᱛᱮᱦᱮᱧ ᱫᱷᱚᱨᱚᱢ ᱵᱚᱱ ᱦᱩᱭ ᱦᱚᱪᱚᱜ ᱠᱟᱱᱟ, ᱫᱷᱚᱨᱚᱢ ᱵᱚᱱ ᱦᱩᱭ ᱦᱚᱪᱚᱜ ᱠᱟᱱᱟ᱾ ᱟᱨ ᱫᱷᱚᱨᱚᱢ ᱵᱚᱱ ᱦᱩᱭᱩᱜᱚᱜ ᱠᱟᱱ ᱠᱷᱟᱱ ᱮᱸᱰᱮᱠᱷᱟᱱ ᱢᱤᱫ ᱫᱤᱱ ᱩᱱᱤ ᱨᱮᱱ ᱦᱚᱯᱚᱱ ᱟᱨ ᱦᱚᱯᱚᱱ ᱮᱨᱟ ᱵᱚᱱ ᱧᱩᱢᱩᱜᱚᱜ ᱠᱟᱱᱟ᱾ ᱛᱤᱨᱮᱵᱚᱱ ᱯᱟᱹᱛᱭᱟᱹᱜ ᱠᱟᱱᱟ? ᱛᱤᱨᱮᱵᱚᱱ ᱯᱟᱹᱛᱭᱟᱹᱜ ᱠᱟᱱᱟ? ᱤᱥᱚᱨ ᱵᱟᱵᱟᱭ ᱵᱟᱪᱷᱟᱣᱮᱫ ᱵᱚᱱ ᱠᱟᱱᱟᱭ, ᱜᱟᱞᱢᱟᱨᱟᱣ ᱟᱵᱚᱱ ᱠᱟᱱᱟᱭ, ᱟᱯᱱᱟᱨᱟᱜ ᱢᱚᱱᱮ ᱨᱮ ᱤᱥᱚᱨ ᱵᱟᱵᱟᱭ ᱜᱟᱞᱢᱟᱨᱟᱜ ᱠᱟᱱᱟ ᱡᱮ ᱤᱥᱚᱨ ᱫᱚ ᱤᱧᱮ, ᱩᱱᱤ ᱨᱮᱜᱮ ᱵᱟᱧᱪᱟᱣ ᱢᱮᱱᱟᱜᱼᱟ, ᱩᱱᱤ ᱫᱩᱣᱟᱨᱟ ᱛᱮᱜᱮ ᱤᱧ ᱫᱚ ᱢᱤᱫ ᱫᱤᱱ ᱥᱮᱨᱢᱟ ᱨᱟᱡᱽ ᱤᱧ ᱧᱟᱢᱟ᱾ ᱩᱱᱤ ᱠᱟᱱ ᱜᱮᱭᱟᱭ ᱦᱚᱨ ᱛᱮᱫ ᱟᱨ ᱥᱟᱹᱨᱤᱭᱟᱜ ᱛᱮᱫ ᱫᱚ᱾ ᱦᱮᱸ, ᱩᱱᱤ ᱠᱟᱱ ᱜᱮᱭᱟᱭ ᱦᱚᱨ ᱛᱮᱫ ᱟᱨ ᱥᱟᱹᱨᱤᱭᱟᱜ ᱛᱮᱫ᱾ ᱩᱱᱤ ᱵᱟᱝᱠᱷᱟᱱ ᱵᱟᱵᱟ ᱴᱷᱮᱱ ᱵᱟᱹᱧ ᱥᱮᱱ ᱫᱟᱲᱮᱭᱟᱜᱼᱟ᱾ ᱚᱠᱚᱭ ᱚᱱᱟ ᱢᱮᱱ ᱠᱟᱛᱮ ᱪᱟᱞᱟᱜ ᱠᱟᱱᱟ, ᱮᱸᱰᱮᱠᱷᱟᱱ ᱩᱱᱤ ᱫᱚ ᱢᱤᱫᱴᱟᱝ ᱫᱷᱚᱨᱚᱢ ᱦᱚᱲ ᱦᱩᱭ ᱦᱚᱪᱚᱜ ᱠᱟᱱᱟ, ᱧᱩᱢ ᱦᱚᱪᱚᱜ ᱠᱟᱱᱟᱭ, ᱟᱨ ᱢᱤᱫ ᱫᱤᱱ ᱥᱮᱨᱢᱟ ᱨᱟᱡᱽ ᱨᱮᱱ ᱚᱫᱷᱤᱠᱟᱨ ᱵᱚᱱ ᱦᱩᱭ ᱫᱟᱲᱮᱭᱟᱜᱼᱟ᱾